ᱥᱟᱱᱟᱢ ᱠᱚᱜᱮ ᱡᱚᱦᱟᱨ ᱜᱮ, ᱥᱟᱶᱛᱮ ᱡᱚᱛᱚ ᱠᱚᱜᱮ ᱥᱟᱹᱜᱩᱱ ᱥᱮᱛᱟᱜ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱟᱨ ᱱᱤᱛᱚᱜ ᱵᱟᱹᱫᱽ ᱥᱮᱱ ᱞᱮ ᱢᱚᱦᱰᱟ ᱟᱠᱟᱱᱟ᱾ ᱛᱮᱦᱮᱧ ᱫᱚ ᱡᱚᱛᱚ ᱦᱚᱲ ᱞᱮ ᱪᱟᱞᱟᱜ ᱠᱟᱱᱟ, ᱵᱟᱹᱦᱩ ᱢᱮᱱᱟᱭᱟ, ᱵᱤᱴᱤ ᱢᱮᱱᱟᱭᱟ᱾ ᱵᱤᱴᱤ, ᱥᱠᱩᱞ ᱵᱟᱢ ᱪᱟᱞᱟᱜᱼᱟ ᱛᱮᱦᱮᱧ ᱫᱚ? ᱦᱮᱸ? ᱥᱠᱩᱞ ᱨᱮᱠᱚ ᱫᱩᱲᱩᱵ ᱠᱚᱜᱼᱟ᱾ ᱦᱮᱸ᱾ ᱥᱠᱩᱞ ᱨᱮᱠᱚ ᱫᱩᱲᱩᱵ ᱠᱚᱜ ᱠᱷᱟᱱ? ᱮᱱᱠᱷᱟᱱ ᱵᱟᱹᱧ ᱪᱟᱞᱟᱜᱼᱟ ᱥᱠᱩᱞ᱾ ᱪᱮᱫᱟᱜ? ᱛᱚ ᱛᱮᱦᱮᱧ ᱫᱚ ᱟᱹᱞᱤᱧ ᱦᱚᱸ ᱵᱟᱹᱫᱽ ᱞᱤᱧ ᱪᱟᱞᱟᱜ ᱠᱟᱱᱟ᱾ ᱛᱚ ᱵᱟᱹᱫᱽ ᱫᱚ ᱦᱚᱞᱟ ᱠᱚ ᱥᱤ ᱠᱮᱫ ᱛᱟᱞᱮᱭᱟ᱾ ᱵᱟᱹᱫᱽ ᱢᱟ ᱱᱚᱛᱮᱱᱟᱜ ᱵᱟᱹᱭᱦᱟᱹᱲ, ᱱᱚᱜᱼᱚ ᱱᱟ ᱵᱟᱹᱭᱦᱟᱹᱲ ᱠᱚᱢᱟ ᱵᱟᱠᱚ ᱥᱤ ᱞᱮᱫ ᱛᱟᱦᱮᱱᱟ᱾ ᱢᱟᱫᱷᱮᱨ ᱦᱤᱞᱳᱜ ᱠᱚ ᱥᱤ ᱠᱟᱜᱼᱟ, ᱚᱱᱟ ᱚ, ᱢᱟᱫᱷᱮᱨ ᱦᱤᱞᱳᱜ ᱠᱚ ᱥᱤ ᱠᱮᱫᱼᱟ᱾ ᱚ, ᱦᱟᱱᱮ ᱢᱤᱫ ᱫᱤᱱ ᱥᱮ? ᱚᱱᱟ ᱫᱚ ᱛᱚᱨᱟ ᱞᱤᱧ ᱚ, ᱦᱚ, ᱦᱚ᱾ ᱦᱤᱲᱤᱧᱮᱫ ᱜᱤᱭᱟᱹᱧ᱾ ᱦᱚᱞᱟ ᱫᱚ ᱵᱟᱝ, ᱢᱟᱫᱷᱮᱨ ᱦᱤᱞᱳᱜ ᱠᱚ ᱥᱤ ᱠᱮᱫᱼᱟ᱾ ᱦᱟᱱᱮ ᱢᱤᱫ ᱫᱤᱱ ᱟᱹᱞᱤᱧ ᱡᱟᱦᱟᱸ ᱦᱤᱞᱳᱜ ᱵᱟᱹᱦᱩ ᱛᱟᱹᱞᱤᱧ ᱵᱟᱹᱫᱽ ᱞᱤᱧ ᱦᱮᱡ ᱞᱮᱱᱟ ᱱᱚᱛᱮ, ᱭᱩᱨᱤ ᱡᱚᱢ ᱞᱤᱧ ᱦᱮᱡ ᱞᱮᱱᱟ, ᱤᱱᱟᱹ ᱦᱤᱞᱳᱜ ᱜᱮᱠᱚ ᱥᱤ ᱠᱮᱫᱼᱟ ᱠᱚ, ᱛᱤᱠᱤᱱ ᱵᱮᱲᱟ ᱥᱚᱢᱚᱭ᱾ ᱟᱫᱚ ᱦᱚᱞᱟ ᱢᱟ ᱵᱟᱹᱫᱽ ᱵᱟᱝ ᱦᱮᱡ ᱦᱩᱭ ᱞᱮᱱᱟ, ᱦᱚᱞᱟ ᱫᱚ ᱵᱟᱹᱦᱩ ᱛᱟᱹᱠᱤᱱ ᱛᱚᱞᱟ ᱠᱤᱱ ᱛᱩᱫ ᱠᱮᱫᱼᱟ ᱠᱤᱱ᱾ ᱱᱚᱝᱠᱟ ᱫᱚᱦᱚᱨ ᱢᱮᱱᱟᱜᱼᱟ? ᱟᱢᱜᱮ ᱦᱚᱞᱟᱢ ᱞᱟᱹᱭ ᱛᱚ, ᱤᱧ ᱢᱮᱱᱟᱜ ᱜᱮᱭᱟ ᱚᱱᱮ ᱞᱟᱴᱟ ᱞᱟᱴᱟ ᱛᱮ᱾ ᱦᱚᱨ ᱫᱚ ᱢᱮᱱᱟᱜ ᱜᱮᱭᱟ, ᱞᱚᱥᱚᱫ ᱢᱮᱱᱟᱜᱼᱟ᱾ ᱞᱚᱥᱚᱫ ᱦᱚᱸ ᱯᱩᱨᱟᱹ ᱞᱚᱥᱚᱫ ᱜᱮᱭᱟ᱾ ᱱᱚᱝᱠᱟ ᱛᱮ ᱜᱟᱹᱰᱤ ᱠᱚ ᱤᱫᱤ ᱠᱟᱜᱼᱟ ᱥᱮ᱾ ᱪᱚᱯᱯᱚᱞ ᱠᱚᱫᱚ ᱛᱩᱫ ᱵᱟᱹᱜᱤᱭᱟᱜ ᱜᱮᱭᱟ᱾ ᱪᱚᱯᱯᱚᱞ ᱠᱚᱫᱚ ᱵᱟᱝ ᱪᱟᱞᱟᱜᱼᱟ, ᱱᱚᱝᱠᱟ ᱛᱮ ᱜᱟᱹᱰᱤ ᱠᱚ ᱤᱫᱤ ᱠᱟᱜᱼᱟ ᱥᱮ᱾ ᱱᱚᱛᱮ ᱨᱮ, ᱱᱚᱛᱮ ᱨᱮ ᱠᱩᱢᱵᱽᱲᱩ ᱢᱮᱱᱟᱜᱼᱟ᱾ ᱦᱮᱸ? ᱱᱚᱝᱠᱟ ᱛᱮ ᱜᱟᱹᱰᱤ ᱦᱚᱨ ᱠᱟᱱᱟ ᱥᱮ, ᱯᱩᱨᱟᱹ ᱞᱚᱥᱚᱫ ᱪᱟᱵᱟ ᱟᱠᱟᱱᱟ᱾ ᱦᱮᱢᱮ ᱫᱚ ᱚᱠᱟᱨᱮ ᱦᱮᱢᱮ? ᱪᱚᱯᱯᱚᱞ ᱫᱚ ᱱᱚᱛᱮ ᱨᱮᱜᱮ ᱵᱟᱹᱜᱤ ᱦᱚᱴᱚ ᱠᱟᱜ, ᱱᱚᱰᱮ ᱯᱩᱨᱟᱹ ᱞᱚᱥᱚᱫ ᱜᱮᱭᱟ, ᱱᱚᱝᱠᱟ ᱛᱮ ᱪᱟᱞᱟᱣ ᱵᱟᱭ ᱜᱟᱱᱚᱜᱼᱟ ᱵᱟᱠᱷᱟᱱ᱾ ᱪᱚᱯᱯᱚᱞ ᱦᱚᱨᱚᱜ ᱠᱟᱛᱮ ᱪᱟᱞᱟᱣ ᱵᱟᱭ ᱜᱟᱱᱚᱜᱼᱟ᱾ ᱪᱤᱠᱟᱹ? ᱦᱟᱱᱮ ᱢᱤᱫ ᱨᱚᱠᱚᱢ ᱞᱮᱸᱡᱮᱫᱚᱜᱼᱟ᱾ ᱪᱚᱞᱚ᱾ ᱪᱚᱞᱚ, ᱛᱮᱦᱮᱧ ᱫᱚ ᱵᱟᱹᱧ ᱞᱮᱸᱡᱮᱫᱚᱜᱼᱟ᱾ ᱛᱚ ᱯᱷᱟᱭᱱᱟᱞᱤ ᱵᱟᱹᱫᱽ ᱛᱮ ᱥᱮᱴᱮᱨ ᱦᱩᱭᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱵᱟᱹᱫᱽ ᱠᱚ ᱯᱩᱨᱟᱹ ᱥᱤᱭᱮᱱᱟ᱾ ᱦᱟᱱᱮ ᱢᱤᱫ ᱫᱤᱱ ᱢᱟ ᱵᱟᱠᱚ ᱥᱤ ᱞᱮᱜᱼᱟ, ᱟᱫᱚ ᱛᱮᱦᱮᱧ ᱫᱚ ᱡᱚᱛᱚ ᱵᱟᱹᱫᱽ ᱥᱤᱭᱮᱱᱟ, ᱦᱟᱱᱟ ᱢᱩᱪᱟᱹᱫ ᱠᱷᱚᱱᱟᱜ ᱱᱚᱣᱟ ᱢᱩᱪᱟᱹᱫ ᱫᱷᱟᱹᱨᱤᱡ᱾ ᱟᱨ ᱵᱤᱴᱤ ᱫᱚ ᱱᱚᱜᱼᱚ ᱱᱟ ᱵᱟᱠᱷᱨᱟ ᱜᱮ ᱦᱤᱡᱩᱜ ᱥᱟᱱᱟ ᱟᱠᱟᱫᱮᱭᱟ, ᱯᱤᱭᱟᱹᱨᱤ ᱡᱚᱢ᱾ ᱥᱟᱹᱨᱤ ᱞᱟᱹᱭ ᱢᱮ, ᱥᱮ ᱵᱟᱝ? ᱵᱟᱝ? ᱪᱮᱫ ᱵᱟᱠᱷᱨᱟ ᱦᱤᱡᱩᱜ ᱥᱟᱱᱟ ᱟᱠᱟᱫ ᱢᱮ? ᱯᱤᱭᱟᱹᱨᱤ ᱡᱚᱢ᱾ ᱦᱟᱱᱮ ᱢᱤᱫ ᱫᱤᱱ ᱞᱤᱧ ᱜᱚᱫ ᱤᱫᱤ ᱟᱠᱟᱫ ᱛᱚ ᱧᱮᱞ ᱟᱠᱟᱫ ᱞᱤᱧᱟᱭ᱾ ᱟᱫᱚ ᱚᱱᱟ ᱠᱷᱟᱹᱛᱤᱨ ᱵᱤᱴᱤ ᱦᱤᱡᱩᱜ ᱥᱟᱱᱟᱭᱮ ᱠᱟᱱᱟ᱾ ᱜᱚᱪᱷᱟ ᱟᱛᱟᱝ ᱢᱮ ᱵᱟᱨᱭᱟ᱾ ᱫᱮ, ᱡᱷᱚᱞᱟ ᱟᱹᱜᱩᱭ ᱢᱮ᱾ ᱱᱮ᱾ ᱱᱮ᱾ ᱡᱷᱚᱞ ᱱᱮ᱾ ᱟᱨᱚ ᱢᱮᱱᱟᱜ ᱜᱮᱭᱟ? ᱵᱟᱝ ᱧᱮᱞᱚᱜ ᱠᱟᱱᱟ, ᱩᱱᱟᱹᱜ ᱵᱤᱞᱤᱭᱟᱜ ᱢᱟ᱾ ᱪᱚᱞᱚ ᱵᱤᱴᱤ, ᱟᱫᱚ ᱱᱤᱛᱚᱜ ᱫᱚ ᱨᱚᱦᱚᱭ ᱢᱮ᱾ ᱯᱤᱭᱟᱹᱨ ᱢᱟᱢ ᱡᱚᱢ ᱠᱮᱜᱼᱟ ᱥᱮ? ᱵᱟᱝ᱾ ᱪᱚᱞᱚ, ᱟᱫᱚ ᱵᱟᱹᱫᱽ ᱨᱮ ᱟᱬᱜᱚᱱ ᱢᱮ᱾ ᱟᱹᱞᱤᱧ ᱫᱚ ᱠᱚᱭᱚᱜ ᱠᱟᱭᱟ᱾ ᱵᱟᱹᱦᱩ ᱫᱚ ᱨᱚᱦᱚᱭ ᱪᱷᱩᱴᱟᱹᱜᱼᱟ, ᱟᱹᱞᱤᱧ ᱫᱚ ᱱᱚᱛᱮ ᱠᱷᱚᱱ ᱞᱤᱧ ᱠᱚᱭᱚᱜ ᱠᱟᱭᱟ᱾ ᱟᱨ ᱚᱲᱟᱜ ᱞᱮ ᱨᱩᱣᱟᱹᱲᱟ ᱞᱚᱜᱚᱱ ᱫᱷᱟᱨᱟ ᱜᱮ, ᱵᱤᱴᱤ ᱥᱠᱩᱞᱮ ᱪᱟᱞᱟᱜᱼᱟ᱾ ᱱᱤᱛᱚᱜ 7ᱴᱟ ᱵᱟᱡᱟᱜ ᱠᱟᱱᱟ, 8:30ᱴᱟ ᱛᱮ ᱚᱲᱟᱜ ᱞᱮ ᱨᱩᱣᱟᱹᱲᱟᱞᱮ᱾ ᱵᱟᱹᱦᱩ ᱢᱤᱫ ᱜᱷᱟᱹᱲᱤᱡ ᱦᱟᱸᱜ ᱮ ᱨᱚᱦᱚᱭ ᱜᱚᱫᱟ, ᱱᱤᱛᱚᱜ 7ᱴᱟ ᱵᱟᱡᱟᱜ ᱠᱟᱱᱟ, 8:30ᱴᱟ ᱫᱷᱟᱹᱨᱤᱡ ᱨᱚᱦᱚᱭᱟᱭ ᱟᱨ ᱚᱲᱟᱜ ᱞᱮ ᱪᱟᱞᱟᱜᱼᱟ᱾ ᱵᱤᱴᱤ ᱥᱠᱩᱞᱮ ᱪᱟᱞᱟᱜᱼᱟ ᱛᱮᱦᱮᱧ ᱟᱨᱚ᱾ ᱫᱟᱠᱟ ᱠᱚᱦᱚᱸ ᱟᱹᱣᱨᱤ ᱡᱚᱢᱟᱭ, ᱥᱮᱱ ᱠᱟᱛᱮ 9 ᱵᱟᱡᱮ ᱛᱟᱠᱚ ᱥᱠᱩᱞ ᱦᱟᱸᱜ᱾ ᱥᱮᱱ ᱠᱟᱛᱮ ᱫᱟᱠᱟ ᱡᱚᱢᱟᱭ ᱟᱨ ᱥᱟᱯᱲᱟᱜᱼᱟ ᱟᱨ ᱩᱴᱷᱟᱹᱣ ᱦᱟᱸᱜ ᱥᱠᱩᱞ, ᱵᱟᱹᱦᱩ ᱜᱮ ᱤᱫᱤ ᱦᱚᱴᱚ ᱠᱟᱭᱟ ᱦᱟᱸᱜ᱾ ᱟᱨ ᱪᱚᱞᱚ ᱛᱚᱵᱮ ᱪᱷᱩᱴᱟᱹᱣ ᱦᱩᱭ ᱞᱮᱱ ᱜᱮ, ᱤᱧ ᱢᱟ ᱦᱟᱸᱜ ᱵᱟᱹᱧ ᱪᱷᱩᱴᱟᱹᱜ ᱠᱟᱱᱟ, ᱵᱟᱹᱦᱩ ᱜᱮ ᱪᱷᱩᱴᱟᱹᱜ ᱠᱟᱱᱟᱭ᱾ ᱦᱟᱱᱮ ᱦᱟᱱᱛᱮ ᱨᱮ ᱵᱟᱹᱦᱩ ᱫᱚ ᱯᱩᱨᱟᱹ ᱨᱚᱦᱚᱭ ᱪᱷᱩᱴᱟᱹᱣ ᱮᱱᱟᱭ, ᱧᱮᱞ ᱫᱟᱲᱮᱭᱟᱜ ᱠᱟᱱ ᱜᱮᱭᱟ ᱯᱮ᱾ ᱛᱮᱦᱮᱧ ᱫᱚ ᱯᱩᱨᱟᱹ ᱟᱹᱰᱤ ᱥᱚᱠᱛᱚᱭ ᱥᱤᱛᱩᱝ ᱠᱟᱜᱼᱟ᱾ ᱦᱚᱞᱟ ᱢᱟᱦᱫᱮᱨ ᱢᱟ ᱯᱩᱨᱟᱹ ᱡᱟᱹᱯᱩᱫᱮᱫ ᱛᱟᱦᱮᱱᱟ, ᱟᱨ ᱛᱮᱦᱮᱧ ᱫᱚ ᱯᱩᱨᱟᱹ ᱟᱹᱰᱤ ᱪᱟᱨᱟᱴ ᱪᱟᱨᱟᱴ ᱮ ᱥᱤᱛᱩᱝ ᱠᱟᱜᱼᱟ᱾ ᱱᱚᱛᱮ ᱪᱟᱸᱫᱚ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱯᱩᱨᱟᱹ ᱥᱮᱸᱜᱮᱞ ᱞᱮᱠᱟ ᱛᱮᱦᱮᱧ ᱫᱚ ᱥᱤᱛᱩᱝ ᱠᱟᱜᱼᱟᱭ, ᱟᱹᱰᱤ ᱞᱚᱞᱚ ᱜᱮ ᱵᱩᱡᱷᱟᱹᱜ ᱠᱟᱱᱟ᱾ ᱟᱨ ᱵᱟᱹᱦᱩ ᱫᱚ ᱱᱚᱜᱼᱚᱭ ᱨᱚᱦᱚᱭ ᱪᱷᱩᱴᱟᱹᱣ ᱩᱛᱟᱹᱨ ᱮᱱᱟᱭ᱾ ᱥᱤᱛᱩᱝ ᱮᱫ ᱢᱮᱭᱟ ᱥᱮ ᱵᱟᱝ? ᱥᱤᱛᱩᱝ ᱠᱟᱱᱟ ᱥᱮ ᱵᱟᱝ? ᱪᱟᱛᱚᱢ ᱠᱚᱢᱤᱧ᱾ ᱵᱤᱴᱤ ᱫᱚ ᱦᱟᱹᱱᱤ ᱦᱟᱱᱛᱮ ᱨᱮ ᱢᱮᱱᱟᱭᱟ, ᱚᱱᱛᱮ ᱨᱮ ᱠᱷᱮᱞ ᱡᱚᱝ ᱠᱟᱱᱟᱭ ᱩᱱᱤ ᱫᱚ᱾ ᱵᱤᱴᱤ, ᱦᱳᱭ, ᱩᱱᱤ ᱫᱚ ᱥᱚᱵ ᱥᱚᱢᱚᱭ ᱠᱷᱮᱞ, ᱚᱲᱟᱜ ᱨᱮ ᱛᱟᱦᱮᱱᱟᱭ ᱥᱮ ᱥᱠᱩᱞ ᱡᱩᱫᱤ ᱵᱟᱭ ᱪᱟᱞᱟᱜᱼᱟ ᱡᱟᱦᱟᱸ ᱛᱤᱥ, ᱤᱱᱟᱹ ᱦᱤᱞᱳᱜ ᱫᱚ ᱚᱲᱟᱜ ᱨᱮ ᱥᱚᱵ ᱥᱚᱢᱚᱭ ᱠᱷᱮᱞᱟᱭ᱾ ᱛᱤᱱ ᱵᱷᱳᱨ ᱚᱲᱟᱜ ᱨᱮ ᱛᱟᱦᱮᱱᱟ, ᱩᱱ ᱵᱷᱳᱨ ᱠᱷᱮᱞ ᱜᱮ ᱛᱟᱦᱮᱱᱟᱭ᱾ ᱟᱨ ᱤᱧ ᱫᱚ ᱱᱚᱛᱮ ᱨᱮ ᱯᱩᱨᱟᱹ ᱥᱤᱛᱩᱝ ᱥᱤᱛᱩᱝ ᱟᱲᱮ ᱥᱮᱫ ᱨᱤᱧ ᱛᱤᱸᱜᱩ ᱟᱠᱟᱱᱟ, ᱟᱨ ᱟᱹᱰᱤ ᱥᱚᱠᱛᱚ ᱥᱤᱛᱩᱝ ᱠᱟᱱᱟ, ᱪᱟᱛᱚᱢ ᱦᱚᱸ ᱵᱟᱞᱮ ᱟᱹᱜᱩ ᱞᱮᱜᱼᱟ᱾ ᱟᱫᱚ ᱢᱤᱫ ᱜᱷᱟᱹᱲᱤᱡ ᱵᱮᱯᱟᱨ ᱫᱚ ᱦᱟᱸᱜ, ᱚᱱᱟ ᱠᱷᱟᱹᱛᱤᱨ ᱪᱟᱛᱚᱢ ᱦᱚᱸ ᱵᱟᱞᱮ ᱟᱹᱜᱩ ᱞᱮᱜᱼᱟ᱾ ᱟᱞᱮ ᱢᱤᱫ ᱜᱷᱟᱹᱲᱤᱡ ᱦᱟᱸᱜ ᱵᱚᱱ ᱛᱟᱦᱮᱱᱟ, ᱥᱚᱸᱜᱮ ᱨᱩᱣᱟᱹᱲ ᱦᱩᱭᱩᱜᱼᱟ ᱦᱟᱸᱜ᱾ ᱟᱫᱚ ᱢᱤᱫ ᱜᱷᱟᱹᱲᱤᱡ ᱨᱮᱦᱚᱸ ᱯᱩᱨᱟᱹ ᱟᱹᱰᱤ ᱥᱚᱠᱛᱚ ᱥᱤᱛᱩᱝ ᱠᱟᱱᱟ᱾ ᱟᱨ ᱵᱟᱵᱟ ᱫᱚ ᱚᱲᱟᱜ ᱮ ᱩᱴᱷᱟᱹᱣ ᱮᱱᱟ, ᱛᱚᱞᱟ ᱠᱚ ᱪᱟᱯᱟᱫ ᱵᱟᱲᱟ ᱦᱚᱴᱚ ᱠᱟᱜ ᱛᱮ᱾ ᱟᱨ ᱥᱮᱛᱟᱜ ᱨᱮ ᱦᱮᱡ ᱟᱠᱟᱱ ᱛᱟᱦᱮᱱᱟ ᱥᱮ, ᱫᱟᱠᱟ ᱠᱚ ᱵᱟᱭ ᱡᱚᱢ ᱟᱠᱟᱫ ᱛᱟᱦᱮᱱᱟ᱾ ᱛᱚ ᱫᱟᱠᱟ ᱠᱚ ᱡᱚᱢ ᱵᱟᱲᱟ ᱠᱟᱛᱮ ᱟᱨᱚ ᱢᱤᱫ ᱫᱷᱟᱣ ᱦᱟᱸᱜ ᱮ ᱦᱤᱡᱩᱜᱼᱟ, ᱟᱨᱚ ᱛᱚᱞᱟᱭ ᱟᱹᱜᱩᱭᱟ᱾ ᱛᱚ ᱱᱚᱣᱟ ᱠᱚ ᱵᱟᱹᱫᱽ ᱵᱟᱠᱷᱨᱟ ᱦᱟᱸᱜ ᱯᱩᱨᱟᱹ ᱟᱨᱚ ᱛᱚᱞᱟ ᱜᱚᱜ ᱦᱩᱭᱩᱜ ᱜᱮᱭᱟ᱾ ᱟᱨ ᱛᱚᱞᱟ ᱢᱟ ᱦᱟᱱᱛᱮ ᱟᱹᱰᱤ ᱥᱟᱺᱜᱤᱧ ᱨᱮ ᱢᱮᱱᱟᱜ ᱛᱟᱞᱮᱭᱟ, ᱟᱫᱚ ᱚᱱᱛᱮ ᱠᱷᱚᱱ ᱜᱮ ᱯᱩᱨᱟᱹ ᱜᱚᱜ ᱟᱹᱜᱩᱭᱮᱫᱟᱭ ᱟᱨ ᱱᱚᱰᱮ ᱟᱹᱜᱩᱭᱮᱫᱟᱭ᱾ ᱟᱨ ᱛᱤᱱᱟᱹᱜ ᱜᱷᱟᱹᱲᱤᱡ ᱦᱟᱸᱜ ᱵᱟᱹᱦᱩᱭ ᱨᱚᱦᱚᱭᱮᱜᱼᱟ᱾ ᱱᱤᱛᱚᱜ ᱴᱟᱭᱤᱢ ᱠᱚ ᱦᱩᱭ ᱡᱟᱣᱨᱟᱜ ᱠᱟᱱᱟ, ᱦᱩᱭᱮᱱ ᱜᱮᱭᱟ ᱰᱷᱮᱨ ᱜᱷᱟᱹᱲᱤᱡ ᱜᱮ ᱦᱮᱡ ᱠᱟᱛᱮ ᱦᱟᱸᱜ᱾ ᱟᱞᱮ ᱦᱚᱸᱞᱮ ᱨᱩᱣᱟᱹᱲᱟ ᱦᱟᱸᱜ ᱞᱚᱜᱚᱱ ᱫᱷᱟᱨᱟ ᱜᱮ, 8:30 ᱠᱚ ᱥᱮᱱ ᱫᱚᱞᱮ ᱨᱩᱣᱟᱹᱲᱟ, ᱵᱤᱴᱤ ᱥᱠᱩᱞᱮ ᱪᱟᱞᱟᱜᱼᱟ ᱛᱚ ᱦᱟᱸᱜ᱾ ᱟᱫᱚ ᱚᱱᱟ ᱠᱷᱟᱹᱛᱤᱨ ᱜᱮ ᱦᱟᱸᱜ ᱞᱚᱜᱚᱱ ᱫᱷᱟᱨᱟ ᱨᱩᱣᱟᱹᱲ ᱦᱩᱭᱩᱜᱼᱟ᱾ ᱟᱨ ᱵᱤᱴᱤ ᱦᱚᱨᱚᱵᱚᱨᱚᱜ ᱠᱟᱱᱟᱭ, ᱱᱚᱛᱮ ᱨᱮ ᱢᱮᱱᱟᱭᱟ᱾ ᱦᱚᱨᱚᱵᱚᱨᱚᱜ ᱠᱟᱱᱟᱭ ᱵᱤᱴᱤ᱾ ᱪᱤᱠᱟᱹᱜ ᱠᱟᱱᱟᱢ? ᱮᱠᱞᱟᱜ ᱠᱟᱱᱟᱢ? ᱟᱫᱚ ᱟᱢ ᱫᱚ ᱚᱱᱛᱮ ᱨᱮ ᱠᱷᱮᱞ ᱢᱮᱥᱮ᱾ ᱟᱹᱲᱤᱥᱚᱜ ᱠᱟᱱᱟᱭ ᱱᱤᱛᱚᱜ ᱫᱚ᱾ ᱮᱱᱟᱝ ᱢᱟ ᱦᱤᱡᱩᱜ ᱵᱟᱠᱷᱨᱟ ᱦᱚᱨᱚᱵᱚᱨᱚᱜ ᱠᱟᱱ ᱛᱟᱦᱮᱱᱟ᱾ ᱫᱩ ᱚᱱᱛᱮ ᱨᱮ ᱛᱟᱦᱮᱱ ᱢᱮᱥᱮ ᱫᱩ᱾ ᱪᱚᱞᱚ, ᱴᱟᱭᱤᱢ ᱦᱩᱭᱱᱟ, 8:15 ᱦᱩᱭᱱᱟ᱾ ᱥᱮ ᱚᱱᱟᱢ ᱯᱩᱨᱟᱹᱣ ᱦᱚᱴᱚ ᱠᱟᱜᱼᱟ ᱮᱸᱰᱮ ᱫᱷᱟᱹᱨᱤᱡ? ᱛᱚ ᱯᱷᱟᱭᱱᱟᱞᱤ ᱵᱤᱴᱤ ᱥᱟᱯᱲᱟᱣ ᱮᱱᱟ, ᱫᱟᱠᱟ ᱠᱚᱭ ᱡᱚᱢ ᱠᱮᱜᱼᱟ ᱟᱨ ᱱᱤᱛᱚᱜ ᱥᱠᱩᱞᱮ ᱪᱟᱞᱟᱜ ᱞᱟᱹᱜᱤᱫ᱾ ᱪᱚ ᱵᱤᱴᱤ, ᱞᱚᱜᱚᱱᱚᱜ ᱢᱮ ᱪᱚ, ᱵᱮᱜᱽ ᱠᱚ ᱚᱰᱚᱠ, ᱵᱮᱜᱽ ᱛᱟᱢ ᱟᱹᱜᱩᱭ ᱢᱮ, ᱥᱟᱢᱵᱟᱣ ᱢᱮ ᱦᱟᱸᱜ, ᱫᱮ ᱱᱚᱛᱮ ᱟᱹᱜᱩᱭ ᱢᱮ᱾ ᱟᱨ ᱱᱤᱛᱚᱜ ᱴᱟᱭᱤᱢ ᱦᱩᱭᱩᱜ ᱞᱟᱹᱜᱤᱫ ᱱᱟ, ᱟᱨ ᱱᱤᱛᱚᱜ ᱴᱟᱭᱤᱢ ᱦᱩᱭᱩᱜ ᱠᱟᱱᱟ ᱱᱚᱜᱼᱚᱭ 9ᱴᱟ ᱵᱟᱡᱟᱜ ᱞᱟᱹᱜᱤᱫ, 5 ᱢᱤᱱᱤᱴ ᱵᱟᱹᱠᱤ ᱢᱮᱱᱟᱜᱼᱟ, 5 ᱢᱤᱱᱤᱴ ᱛᱮ ᱥᱠᱩᱞ ᱥᱮᱴᱮᱨᱚᱜᱼᱟᱭ᱾ ᱱᱚᱰᱮ ᱡᱟᱸᱜᱟ ᱨᱮ ᱵᱟᱡᱟᱣ ᱟᱠᱟᱱᱟᱭ ᱵᱤᱴᱤ, ᱜᱷᱟᱣ ᱚᱢᱚᱱ ᱟᱠᱟᱫᱮᱭᱟ᱾ ᱟᱨ ᱱᱤᱛᱚᱜ ᱟᱹᱞᱤᱧ ᱦᱚᱸ ᱫᱟᱠᱟ ᱡᱚᱢ ᱦᱩᱭᱩᱜᱼᱟ, ᱵᱤᱴᱤ ᱤᱫᱤ ᱦᱚᱴᱚ ᱠᱟᱭ ᱛᱮ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱦᱚᱸ ᱱᱤᱝᱠᱟᱹ ᱜᱮ ᱛᱟᱦᱮᱱ ᱠᱟᱱᱟ᱾ ᱟᱨ ᱟᱨᱚ ᱵᱚᱱ ᱧᱟᱯᱟᱢᱟ, ᱛᱤᱥ ᱪᱚ ᱵᱚᱱ ᱧᱟᱯᱟᱢᱟ ᱚᱱᱟ ᱫᱚ ᱵᱟᱹᱧ ᱵᱟᱲᱟᱭᱟ᱾ ᱟᱨ ᱱᱤᱛᱚᱜ ᱵᱤᱴᱤ ᱥᱠᱩᱞ ᱞᱮ ᱤᱫᱤ ᱦᱚᱴᱚ ᱠᱟᱭ ᱞᱟᱹᱜᱤᱫ ᱟᱨ ᱦᱮᱡ ᱠᱟᱛᱮ ᱟᱹᱞᱤᱧ ᱦᱚᱸ ᱫᱟᱠᱟ ᱞᱤᱧ ᱡᱚᱢᱟ ᱟᱨ ᱵᱟᱹᱦᱩ ᱦᱚᱸ ᱱᱤᱛᱚᱜ ᱦᱚᱸ ᱟᱨᱚ ᱵᱟᱹᱫᱽ ᱮ ᱪᱟᱞᱟᱜᱼᱟ, ᱨᱩᱣᱟᱹᱲᱟᱭ᱾ ᱴᱷᱤᱠ ᱜᱮᱭᱟ, ᱵᱟᱭ ᱵᱟᱭ᱾